ᱛᱮᱦᱮᱧ ᱫᱚ ᱥᱮᱱ ᱦᱩᱭᱩᱜ ᱠᱟᱱᱟ ᱵᱟᱹᱨᱤᱯᱟᱫᱟ ᱨᱮ ᱢᱮᱱᱟᱜ ᱠᱟᱲᱤᱠᱟᱯᱩᱨ ᱜᱩᱨᱩ ᱜᱚᱢᱠᱮ ᱵᱟᱠᱷᱩᱞ ᱛᱮ᱾ ᱚᱸᱰᱮ ᱟᱵᱚ ᱥᱟᱶᱛᱟ ᱨᱤᱱ ᱜᱷᱟᱴ ᱯᱟᱨᱜᱟᱱᱟ ᱠᱚᱣᱟᱜ ᱫᱩᱯᱲᱩᱵ ᱢᱮᱱᱟᱜᱼᱟ᱾ ᱛᱩᱯᱩᱱᱟᱹᱭ ᱜᱷᱟᱴ ᱨᱮ ᱪᱮᱫ ᱞᱮᱠᱟᱨᱮ ᱱᱟᱯᱟᱭ ᱛᱮ ᱡᱟᱝ ᱵᱟᱦᱟ ᱟᱹᱛᱩᱜᱼᱟ ᱟᱨ ᱥᱟᱶᱛᱟ ᱨᱮᱭᱟᱜ ᱟᱹᱨᱤᱪᱟᱹᱞᱤ ᱞᱮᱠᱟᱛᱮ ᱵᱚᱸᱜᱟ ᱵᱩᱨᱩ ᱦᱩᱭᱩᱜᱼᱟ, ᱚᱱᱟ ᱤᱫᱤ ᱠᱟᱛᱮ ᱜᱟᱞᱚᱪ ᱢᱮᱱᱟᱜᱼᱟ᱾ ᱢᱟ ᱛᱚᱵᱮ ᱞᱟᱭᱤᱱ ᱨᱮ ᱛᱟᱦᱮᱸ ᱠᱚᱜ ᱛᱟᱵᱚᱱ ᱯᱮ ᱚᱸᱰᱮᱱᱟᱜ ᱵᱷᱤᱡᱩᱣᱟᱞ ᱧᱮᱞ ᱞᱟᱹᱜᱤᱫ᱾ ᱢᱟ ᱛᱚᱵᱮ ᱚᱸᱰᱮ ᱞᱤᱧ ᱥᱮᱴᱮᱨ ᱠᱮᱜᱼᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱥᱟᱶᱛᱟ ᱟᱨᱥᱤ ᱵᱞᱚᱜ ᱵᱷᱤᱰᱤᱭᱳ ᱨᱮ ᱛᱮᱦᱮᱧ ᱫᱚ ᱥᱮᱴᱮᱨ ᱦᱩᱭ ᱠᱟᱱᱟ ᱱᱚᱣᱟ ᱵᱟᱹᱨᱤᱯᱟᱫᱟ ᱠᱚᱲᱤᱠᱟᱯᱩᱨ, ᱡᱟᱦᱟᱸ ᱱᱚᱰᱮ ᱢᱟᱹᱡᱷᱤ ᱯᱟᱨᱜᱟᱱᱟ ᱠᱚ ᱫᱩᱲᱩᱵ ᱞᱮᱱ ᱛᱟᱦᱮᱸᱫ᱾ ᱱᱩᱠᱩ ᱫᱚ ᱦᱩᱭᱩᱜ ᱠᱟᱱᱟ ᱠᱚ ᱥᱟᱶᱛᱟ, ᱟᱵᱚ ᱱᱚᱣᱟ ᱛᱩᱯᱩᱱᱟᱹᱭ ᱜᱷᱟᱴ ᱤᱫᱤ ᱠᱟᱛᱮᱫ ᱱᱚᱣᱟ ᱥᱮᱴᱮᱨᱚᱜ ᱠᱟᱱᱟ᱾ ᱥᱟᱠᱨᱟᱛ ᱯᱚᱨᱮ ᱠᱷᱟᱱ ᱜᱮ ᱱᱚᱰᱮ ᱦᱟᱸᱜ ᱛᱩᱯᱩᱱᱟᱹᱭ ᱜᱷᱟᱴ ᱦᱩᱭᱩᱜᱼᱟ, ᱡᱟᱦᱟᱸ ᱨᱮ ᱱᱚᱰᱮ ᱥᱳᱱᱟ ᱢᱩᱦᱤᱱ ᱦᱮᱱᱟᱜᱼᱟ᱾ ᱚᱱᱟ ᱥᱟᱶᱛᱮ ᱟᱨᱦᱚᱸ ᱟᱭᱢᱟ ᱡᱟᱭᱜᱟ ᱨᱮ ᱵᱷᱚᱸᱡᱽ ᱪᱮᱛᱟᱱ ᱨᱮ ᱟᱭᱢᱟ ᱜᱚᱴᱟᱝ ᱚᱱᱠᱟ ᱵᱮᱨᱮᱫ ᱟᱠᱟᱱᱟ ᱛᱩᱯᱩᱱᱟᱹᱭ ᱜᱷᱟᱴ᱾ ᱛᱚ ᱚᱱᱟ ᱤᱫᱤ ᱠᱟᱛᱮ ᱱᱚᱰᱮ ᱠᱚ ᱥᱮᱴᱮᱨ ᱟᱠᱟᱱᱟ ᱟᱨ ᱱᱚᱰᱮ ᱠᱚ ᱨᱚᱯᱚᱲ ᱠᱟᱱ ᱛᱟᱵᱚᱱᱟ ᱩᱱᱠᱩ ᱥᱟᱞᱟᱜ᱾ ᱩᱱᱠᱩ ᱠᱚ ᱠᱟᱹᱴᱤᱡ ᱱᱚᱰᱮ ᱵᱚᱱ ᱧᱮᱞ ᱧᱚᱜ ᱠᱚᱣᱟ ᱪᱮᱫ ᱠᱚᱠᱚ ᱞᱟᱹᱭᱮᱫ ᱛᱟᱵᱚᱱᱟ᱾ ᱦᱟᱯᱮ, ᱩᱱᱠᱩ ᱱᱚᱣᱟ ᱠᱚᱨᱮ ᱱᱚᱰᱮ ᱠᱚ ᱛᱤᱸᱜᱩ ᱡᱟᱣᱨᱟ ᱠᱟᱱᱟ ᱟᱨ ᱱᱤᱛᱚᱜ ᱫᱚ ᱢᱤᱴᱤᱝ ᱠᱚ ᱪᱟᱵᱟ ᱟᱠᱟᱱ ᱛᱮ ᱨᱚᱯᱚᱲ ᱵᱟᱲᱟ ᱦᱩᱭᱩᱜ ᱠᱟᱱᱟ᱾ ᱛᱟᱭᱚᱢ ᱛᱟᱭᱚᱢ ᱜᱮ ᱤᱧ ᱫᱚᱧ ᱥᱮᱴᱮᱨ ᱧᱚᱜ ᱠᱟᱱᱟ, ᱱᱚᱰᱮ ᱵᱚᱱ ᱧᱮᱞ ᱫᱟᱲᱮ ᱠᱚᱣᱟ᱾ ᱟᱵᱚ ᱫᱚ ᱮᱱ ᱦᱤᱞᱳᱜ ᱫᱚ ᱟᱜ ᱠᱚ ᱥᱟᱨ ᱠᱚᱵᱚᱱ ᱵᱚᱸᱜᱟᱜᱼᱟ᱾ ᱚᱱᱟ ᱦᱩᱭᱱᱟ ᱠᱟᱛᱷᱟ᱾ ᱚᱱᱟ ᱜᱮ ᱦᱩᱭᱩᱜ ᱠᱟᱱᱟ ᱟᱵᱚᱣᱟᱜ ᱱᱟᱜᱟᱢ᱾ ᱚᱱᱟ ᱦᱩᱭᱩᱜ ᱠᱟᱱᱟ ᱵᱤᱱᱛᱤ᱾ ᱠᱤᱱᱛᱩ ᱫᱩᱠ ᱨᱮᱱᱟᱜ ᱠᱟᱛᱷᱟ ᱦᱩᱭᱩᱜ ᱠᱟᱱᱟ, ᱵᱟᱵᱟ ᱦᱚᱲ ᱴᱷᱮᱱ ᱵᱤᱱᱛᱤ ᱵᱟᱹᱱᱩᱜᱼᱟ᱾ ᱥᱟᱹᱨᱤ ᱥᱮ? ᱱᱮᱛᱟᱨ ᱠᱚ ᱪᱮᱫ ᱞᱮᱠᱟ ᱥᱮ ᱵᱟᱝ? ᱵᱤᱱᱛᱤ ᱫᱚ ᱢᱮᱱᱟᱜ ᱜᱮᱭᱟ᱾ ᱵᱟᱠᱚ ᱵᱟᱲᱟᱭᱟ ᱥᱮ ᱵᱟᱠᱚ ᱵᱤᱱᱛᱤᱭᱟ᱾ ᱱᱤᱛ ᱫᱤᱱ ᱠᱷᱚᱱ 3 ᱢᱟᱦᱟ ᱦᱟᱹᱨᱤᱡ, ᱱᱤᱛ ᱫᱤᱱ ᱠᱷᱚᱱ 3 ᱢᱟᱦᱟ ᱦᱟᱹᱨᱤᱡ ᱡᱟᱝ ᱵᱟᱦᱟ ᱠᱚ ᱛᱩᱯᱩᱭᱟ᱾ ᱟᱫᱚ ᱵᱩᱜᱤ ᱫᱤᱱ ᱚᱠᱟ ᱠᱟᱱᱟ, ᱵᱟᱹᱲᱤᱡ ᱫᱤᱱ ᱚᱠᱟ ᱠᱟᱱᱟ, ᱵᱮᱥᱟ ᱥᱮ ᱠᱷᱟᱨᱟᱯᱟ, ᱚᱱᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜᱼᱟ᱾ ᱪᱤᱠᱟᱹᱛᱮ ᱚᱱᱟ ᱫᱚ ᱦᱤᱥᱟᱹᱵ ᱱᱤᱠᱟᱹᱥ ᱢᱮᱱᱟᱜᱼᱟ, ᱚᱠᱟ ᱞᱮᱠᱟ᱾ ᱥᱟᱠᱨᱟᱛ ᱯᱚᱨᱮ ᱫᱚ ᱪᱮᱫᱟᱜ ᱡᱟᱝ ᱵᱟᱦᱟ ᱵᱚᱱ ᱛᱩᱯᱩᱭᱟ? ᱟᱫᱚ ᱥᱟᱠᱨᱟᱛ ᱯᱚᱨᱮ ᱡᱟᱝ ᱵᱟᱦᱟ ᱵᱚᱱ ᱛᱩᱯᱩᱭᱟ, ᱵᱟᱝ ᱫᱚ ᱵᱚᱸᱜᱟ ᱵᱩᱨᱩ ᱠᱚ ᱵᱟᱝ ᱫᱚ ᱟᱫᱚ ᱱᱟᱦᱟᱜ ᱠᱚ ᱛᱟᱦᱮᱸ ᱠᱟᱱᱟ, ᱚᱲᱟᱜ ᱨᱮᱵᱚᱱ ᱠᱷᱟᱹᱲ ᱞᱮᱫᱮᱭᱟ᱾ ᱟᱫᱚ ᱥᱮᱨᱢᱟ ᱯᱩᱨᱟᱹᱣ ᱟᱵᱚ ᱫᱚᱵᱚᱱ ᱢᱮᱱᱟ, ᱡᱟᱦᱳ ᱱᱮᱥ ᱫᱚ ᱥᱟᱠᱨᱟᱛ ᱞᱮ ᱡᱚᱢ ᱥᱮᱴᱮᱨ ᱠᱮᱫᱟ᱾ ᱥᱮᱨᱢᱟ ᱯᱩᱨᱟᱹᱣ ᱞᱮᱠᱟ ᱠᱚ ᱵᱩᱡᱷᱟᱹᱣᱟ, ᱱᱮᱥ ᱫᱚ ᱟᱞᱮ ᱜᱚᱲᱚᱢ ᱵᱟᱵᱟ, ᱵᱟᱠᱷᱟᱱ ᱱᱮᱥ ᱫᱚ ᱤᱧ ᱵᱟᱵᱟ ᱡᱤᱞᱤᱧ ᱰᱟᱦᱟᱨᱤᱧ ᱤᱫᱤᱭᱮᱭᱟ ᱥᱟᱠᱨᱟᱛ ᱡᱚᱢ ᱠᱟᱛᱮ᱾ ᱟᱫᱚ ᱚᱱᱮ ᱚᱱᱟ ᱛᱷᱩᱛᱤ ᱠᱚᱜᱮᱞᱮ ᱟᱸᱡᱚᱢ ᱟᱠᱟᱫᱼᱟ᱾ ᱟᱫᱚ ᱱᱤᱛ ᱦᱚᱸ ᱚᱱᱠᱟ ᱜᱮᱞᱮ ᱠᱟᱹᱢᱤ ᱠᱟᱱᱟ, ᱟᱞᱮ ᱦᱚᱸᱞᱮ ᱠᱟᱹᱢᱤ ᱠᱟᱱᱟ ᱟᱨ ᱫᱤᱥᱚᱢ ᱦᱚᱲ ᱦᱚᱸᱠᱚ ᱠᱟᱹᱢᱤ ᱠᱟᱱᱟ᱾ ᱟᱨ ᱱᱚᱣᱟ ᱫᱤᱱ ᱫᱚ ᱱᱮᱰᱟᱣᱟᱜ ᱞᱮᱠᱟ ᱛᱟᱦᱮᱸ ᱠᱟᱱ ᱛᱟᱞᱮᱭᱟ ᱱᱚᱰᱮ ᱫᱚ᱾ ᱟᱨ ᱟᱞᱮ ᱟᱸᱡᱚᱢᱟᱜ ᱦᱚᱸ ᱥᱮᱫᱟᱭ ᱠᱚ ᱢᱮᱱᱟ ᱫᱟᱢᱫᱚᱨ ᱜᱷᱟᱴ ᱦᱚᱸᱠᱚ ᱪᱟᱞᱟᱣ ᱞᱮᱱᱟ᱾ ᱯᱩᱭᱞᱩ ᱜᱷᱟᱴ ᱚᱠᱟ ᱥᱮᱫ ᱨᱮ ᱛᱟᱦᱮᱸ ᱠᱟᱱᱟ ᱚᱱᱟ ᱢᱟ ᱵᱟᱹᱞᱤᱧ ᱞᱟᱹᱭ ᱫᱟᱲᱮᱭᱟᱜᱼᱟ᱾ ᱛᱚ ᱚᱱᱟ ᱢᱟ ᱛᱮᱞᱠᱩᱯᱤ ᱠᱚ, ᱜᱟᱹᱭᱟᱹ ᱜᱷᱟᱴ ᱠᱚ, ᱚᱱᱟ ᱠᱚ ᱚᱠᱟ ᱢᱩᱞᱩᱠ ᱨᱮ ᱱᱤᱛ ᱟᱞᱮ ᱫᱚ ᱵᱟᱞᱮ ᱧᱮᱞ ᱟᱠᱟᱫᱼᱟ᱾ ᱛᱚᱵᱮ ᱩᱱᱠᱩ ᱦᱚᱸᱠᱚ ᱞᱟᱹᱭᱟ ᱥᱟᱠᱨᱟᱛ ᱠᱚ ᱡᱚᱢ ᱞᱮᱠᱷᱟᱱ ᱟᱫᱚ ᱱᱟᱹᱭ ᱜᱷᱟᱴ ᱠᱚ ᱪᱟᱞᱟᱜᱼᱟ᱾ ᱛᱚ ᱥᱟᱠᱨᱟᱛ ᱡᱚᱢ ᱠᱟᱛᱮ ᱠᱚ ᱤᱫᱤ ᱟᱠᱟᱫ ᱠᱚᱣᱟ, ᱛᱷᱩᱛᱤ ᱠᱚᱨᱮ ᱞᱮ ᱟᱸᱡᱚᱢ ᱟᱠᱟᱫᱼᱟ᱾ ᱦᱳᱭ, ᱱᱚᱣᱟ ᱧᱮᱞᱚᱜ ᱠᱟᱱᱟ, ᱢᱮᱱᱠᱷᱟᱱ ᱥᱟᱠᱨᱟᱛ ᱯᱚᱨᱮ ᱜᱮ ᱱᱟᱦᱟᱜ ᱠᱚ ᱤᱫᱤ ᱠᱟᱜ ᱠᱚᱣᱟ᱾ ᱢᱮᱱᱠᱷᱟᱱ ᱱᱤᱛᱚᱜ ᱦᱚᱸ ᱡᱟᱦᱟᱸ ᱞᱮᱠᱟ ᱦᱚᱞᱟ, ᱛᱮᱦᱮᱧ, ᱜᱟᱯᱟ ᱦᱚᱸ ᱱᱚᱝᱠᱟ ᱪᱟᱞᱟᱜ ᱠᱟᱱ ᱜᱮᱭᱟ ᱜᱚᱢᱠᱮ᱾ ᱱᱤᱛᱚᱜ ᱡᱟᱦᱟᱸ ᱞᱮᱠᱟ ᱥᱟᱠᱨᱟᱛ ᱱᱚᱣᱟ ᱯᱟᱥᱴᱟ ᱨᱮᱱᱟᱜ ᱠᱟᱛᱷᱟ ᱵᱚᱱ ᱞᱟᱹᱭᱟ, ᱛᱚ ᱩᱱᱠᱩ ᱡᱟᱝ ᱵᱟᱦᱟ ᱠᱚ ᱛᱩᱯᱩᱭᱟ, ᱡᱟᱦᱟᱸ ᱞᱮᱠᱟ ᱧᱮᱞ ᱮᱱᱟ ᱠᱤᱧᱡᱷᱤᱨ ᱨᱮ ᱧᱮᱞ ᱧᱟᱢᱮᱱᱟ, ᱚᱱᱠᱟ ᱜᱮ ᱟᱹᱰᱤ ᱜᱟᱱ ᱡᱟᱭᱜᱟ ᱨᱮ ᱱᱚᱝᱠᱟ ᱧᱮᱞ ᱧᱟᱢᱮᱱᱟ᱾ ᱛᱚ ᱦᱳᱭ, ᱚᱱᱟ ᱫᱚ ᱪᱟᱞᱟᱣᱮᱱ 30 ᱛᱟᱹᱨᱤᱠᱷ ᱡᱮᱢᱚᱱ ᱠᱤᱧᱡᱷᱤᱨ ᱨᱮᱠᱚ ᱩᱢ ᱠᱮᱜᱼᱟ, ᱪᱮᱫ ᱜᱷᱟᱴ ᱪᱚ᱾ ᱦᱳᱭ, ᱦᱳᱭ᱾ ᱛᱚ ᱠᱟᱛᱷᱟᱭᱮᱱᱟ ᱚᱸᱰᱮᱱ ᱠᱚ ᱢᱟᱯᱟᱧᱡᱤ ᱠᱚ, ᱚᱸᱰᱮᱱ ᱠᱚ ᱯᱟᱨᱜᱟᱱᱟ ᱠᱚ, ᱟᱨ ᱚᱱᱟ ᱜᱷᱟᱴ ᱨᱮᱱ ᱜᱷᱟᱴ ᱯᱟᱨᱜᱟᱱᱟ, ᱜᱟᱫᱤ ᱯᱟᱨᱜᱟᱱᱟ ᱡᱟᱦᱟᱸ ᱜᱮ ᱮᱱᱛᱮ ᱢᱮᱱᱟᱜ ᱠᱚᱣᱟ, ᱩᱱᱠᱩ ᱚᱱᱟ ᱫᱤᱱ ᱪᱮᱫ ᱞᱮᱠᱟ ᱨᱮᱠᱚ ᱴᱷᱟᱲᱚ ᱜᱚᱴᱟ ᱟᱠᱟᱫ ᱟᱹᱞᱤᱧ ᱵᱟᱹᱞᱤᱧ ᱞᱟᱹᱭ ᱠᱮᱭᱟ᱾ ᱛᱚᱵᱮ ᱫᱩᱲᱩᱵ ᱞᱮᱱ ᱨᱮᱱᱟᱜ ᱚᱱᱟ ᱡᱤᱱᱤᱥ ᱠᱚᱫᱚ ᱵᱟᱲᱟᱭᱚᱜᱼᱟ᱾ ᱡᱟᱦᱟᱸ ᱞᱮᱠᱟ ᱜᱚᱢᱠᱮ, ᱛᱚ ᱵᱚᱸᱜᱟ ᱵᱩᱨᱩ ᱪᱮᱫ ᱦᱟᱛᱚᱢ ᱠᱩᱢᱟᱹᱝ, ᱡᱟᱦᱟᱸ ᱛᱤᱥ ᱜᱮᱢ ᱦᱚᱦᱚᱣᱟᱭᱟ ᱩᱱ ᱡᱚᱦᱚᱜ ᱜᱮ ᱦᱤᱡᱩᱜᱼᱟ᱾ ᱮᱠᱫᱚᱢ ᱚᱱᱠᱟ ᱜᱮ ᱛᱚ, ᱚᱱᱠᱟ ᱜᱮ ᱫᱤᱥᱚᱢ ᱦᱚᱲ ᱵᱚᱱ ᱠᱟᱹᱢᱤ ᱠᱟᱱᱟ᱾ ᱛᱮᱦᱮᱧᱮ ᱜᱚᱡ ᱮᱱᱟ, ᱜᱟᱯᱟ ᱠᱷᱟᱱ ᱜᱮ ᱤᱧ ᱵᱟᱵᱟ ᱤᱧ ᱤᱫᱤᱭᱮ ᱠᱟᱱᱟ, ᱚᱱᱠᱟ ᱦᱚᱸ ᱦᱚᱲ ᱢᱮᱱᱟᱜ ᱠᱚᱣᱟ᱾ ᱦᱟᱛᱚᱢ ᱠᱩᱢᱟᱹᱝ ᱞᱮᱠᱟ ᱠᱚ ᱵᱷᱟᱹᱵᱤ ᱥᱮ? ᱮᱠᱫᱚᱢ ᱦᱟᱛᱚᱢ ᱠᱩᱢᱟᱹᱝ ᱞᱮᱠᱟ ᱠᱚ ᱵᱷᱟᱹᱵᱤ ᱠᱮᱜᱼᱟ᱾ ᱦᱚᱲ ᱫᱚ ᱟᱫᱚ ᱱᱤᱛᱚᱜ ᱨᱟᱭᱨᱤᱛ ᱢᱟᱱᱟᱣ ᱞᱟᱹᱜᱤᱫ ᱦᱚᱲ ᱯᱨᱚᱥᱛᱩᱛ ᱵᱟᱹᱱᱩᱜ ᱠᱚᱣᱟ᱾ ᱪᱤᱠᱟᱹᱛᱮ? ᱴᱟᱠᱟ ᱯᱩᱭᱥᱟᱹ ᱛᱮ ᱟᱧᱪᱮ ᱞᱮᱱᱠᱷᱟᱱ ᱜᱮ ᱦᱚᱲ ᱩᱱᱤᱭᱟᱜ ᱵᱩᱫᱽᱫᱷᱤ ᱵᱤᱫᱽᱫᱟᱹ ᱰᱷᱮᱨᱚᱜᱼᱟ᱾ ᱟᱨ ᱩᱱᱤ ᱚᱠᱚᱭ ᱵᱩᱡᱷᱟᱹᱣᱟ? ᱞᱟᱹᱰᱩ ᱫᱚ ᱱᱟᱦᱟᱜ ᱡᱟᱣ ᱥᱮᱫᱟᱭ ᱫᱚ ᱜᱷᱟᱴ ᱨᱮᱦᱚᱸ ᱠᱚ ᱠᱤᱨᱤᱧ ᱞᱮᱜᱼᱟ, ᱟᱨ ᱦᱚᱨ ᱵᱤᱨ ᱨᱮᱦᱚᱸ ᱠᱤᱨᱤᱧ ᱠᱟᱛᱮ ᱟᱹᱜᱩ ᱠᱟᱛᱮ ᱚᱱᱟ ᱠᱚ ᱵᱚᱸᱜᱟᱭᱟ᱾ ᱚᱱᱟ ᱯᱮᱭᱟ ᱡᱤᱱᱤᱥ ᱟᱨ ᱜᱩᱲ᱾ ᱱᱤᱛᱚᱜ ᱧᱮᱞᱚᱜ ᱠᱟᱱᱟ ᱟᱹᱰᱤ ᱯᱚᱥᱟᱜ ᱧᱮᱞᱚᱜ ᱠᱟᱱᱟ᱾ ᱚᱱᱟ ᱫᱚ ᱠᱟᱞᱪᱟᱨ ᱵᱷᱤᱛᱤᱨ ᱛᱮ ᱵᱟᱭ ᱪᱟᱞᱟᱜ ᱠᱟᱱᱟ, ᱚᱱᱟ ᱠᱚᱦᱚᱸ ᱫᱩᱠᱟᱱ ᱠᱟᱛᱷᱟ ᱠᱟᱱᱟ᱾ ᱚᱱᱟ ᱠᱚᱫᱚ ᱟᱹᱰᱤ ᱫᱩᱠᱟᱱ ᱠᱟᱛᱷᱟ ᱠᱟᱱᱟ, ᱚᱱᱟ ᱫᱚ ᱥᱮᱫᱟᱭ ᱵᱟᱝ ᱛᱟᱦᱮᱸ ᱠᱟᱱᱟ᱾ ᱟᱵᱚ ᱦᱚᱞᱚᱝ ᱯᱤᱴᱷᱟᱹ ᱜᱮ, ᱵᱤᱱ ᱞᱟᱹᱣᱴᱟᱹ ᱯᱤᱴᱷᱟᱹ, ᱪᱷᱚᱨ ᱯᱤᱴᱷᱟᱹ ᱚᱲᱟᱜ ᱨᱮ ᱛᱮᱭᱟᱨ ᱠᱟᱛᱮ ᱠᱚ ᱟᱹᱜᱩᱭᱟ ᱟᱨ ᱚᱱᱟᱜᱮ ᱡᱟᱝ ᱵᱟᱦᱟ ᱵᱚᱦᱮᱞ ᱢᱟᱲᱟᱝ ᱨᱮᱠᱚ ᱵᱚᱸᱜᱟᱭᱟ᱾ ᱱᱚᱣᱟ ᱪᱷᱚᱨ ᱯᱤᱴᱷᱟᱹ᱾ ᱢᱟᱨᱟᱝ ᱵᱩᱨᱩ᱾ ᱱᱚᱣᱟ ᱡᱟᱦᱟᱸ ᱞᱮᱠᱟ ᱱᱚᱣᱟ ᱱᱟᱦᱟᱜ ᱧᱮᱞᱚᱜ ᱠᱟᱱᱟ ᱜᱚᱢᱠᱮ, ᱡᱟᱦᱟᱸ ᱞᱮᱠᱟ ᱠᱟᱭᱨᱟ ᱠᱚ, ᱢᱟᱱᱮ ᱠᱟᱭᱨᱟ ᱠᱚ ᱱᱚᱲᱤᱭᱟᱹ ᱠᱚ ᱚᱸᱰᱮ ᱠᱚ ᱯᱚᱥᱟ ᱜᱮᱭᱟ, ᱱᱚᱣᱟ ᱫᱚ ᱢᱤᱢᱤᱫᱴᱟᱝ ᱜᱷᱟᱴ ᱨᱮ ᱧᱮᱞᱚᱜ ᱠᱟᱱᱟ ᱵᱟᱝ ᱠᱚ ᱵᱤᱨᱩᱫᱮᱜᱼᱟ, ᱚᱱᱟ ᱦᱚᱸᱠᱚ ᱠᱩᱥᱤᱭᱟᱜ ᱠᱟᱱ ᱜᱮᱭᱟ᱾ ᱵᱤᱨᱩᱫᱟᱢ ᱢᱮᱱᱠᱷᱟᱱ ᱧᱮᱞ ᱢᱮ, ᱩᱱᱠᱩ ᱫᱚ ᱦᱟᱺᱰᱤ ᱧᱩ ᱵᱷᱩᱛᱲᱟᱝ ᱠᱟᱛᱮ ᱛᱤᱱᱟᱹᱜ ᱦᱚᱸᱠᱚ ᱦᱮᱡ ᱜᱷᱟᱴ ᱯᱟᱨᱜᱟᱱᱟ ᱢᱟ ᱢᱮᱱᱟᱜ ᱯᱮ ᱫᱚ᱾ ᱛᱚ ᱢᱮᱱᱟᱜ ᱞᱮᱭᱟ, ᱢᱟᱱᱟ ᱜᱮᱥᱮᱢ ᱵᱟᱲᱟᱭᱟ᱾ ᱤᱧ ᱢᱟᱧ ᱢᱟᱱᱟ ᱠᱟᱱᱟ, ᱢᱟᱱᱟ ᱵᱟᱝ ᱵᱟᱛᱟᱵ ᱠᱟᱱᱟ᱾ ᱫᱩᱥᱤᱭᱟᱹᱧ ᱡᱟᱦᱟᱸᱭ, ᱩᱱᱤ ᱢᱟᱨᱟᱝ ᱵᱩᱨᱩ ᱠᱟᱱᱟᱭ ᱵᱟᱹᱵᱩ᱾ ᱦᱮᱸ, ᱟᱫᱚ ᱱᱩᱠᱩ ᱠᱚ ᱦᱚᱲ ᱠᱚ ᱵᱟᱠᱚ ᱛᱟᱦᱮᱱᱟ ᱠᱷᱟᱱ ᱤᱧ ᱫᱚ ᱪᱤᱞᱤ ᱴᱷᱮᱱᱤᱧ ᱯᱟᱨᱜᱟᱱᱟ ᱠᱚ? ᱚᱱᱠᱟ ᱦᱚᱸ ᱵᱚᱛᱚᱨ ᱵᱩᱡᱷᱟᱹᱜ ᱠᱟᱱᱟ᱾ ᱟᱫᱚ ᱚᱱᱮ ᱚᱱᱟ ᱠᱷᱟᱹᱛᱤᱨ ᱛᱮ ᱟᱞᱮ ᱫᱚᱞᱮ ᱢᱟᱱᱟᱭᱮᱫ ᱠᱚᱜᱮᱭᱟ, ᱵᱟᱹᱵᱩ, ᱱᱚᱣᱟ ᱠᱚᱫᱚ ᱱᱤᱱᱟᱹᱜ ᱡᱤᱱᱤᱥ ᱫᱚ ᱵᱟᱨᱚᱱ ᱜᱮᱭᱟ᱾ ᱱᱮᱛᱟᱨ ᱡᱷᱩᱞᱟᱹ ᱨᱮ ᱥᱟᱢᱵᱟᱣ ᱠᱟᱛᱮ ᱟᱹᱜᱩᱭᱮᱫᱼᱟ᱾ ᱱᱚᱣᱟ ᱵᱚᱸᱜᱟ ᱡᱤᱱᱤᱥ ᱢᱟ ᱫᱷᱚᱨᱚ ᱚᱱᱟ ᱵᱚᱸᱜᱟ ᱰᱟᱦᱟᱨ ᱨᱮᱱᱟᱜ ᱠᱟᱛᱷᱟ ᱠᱟᱱᱟ᱾ ᱟᱞᱮ ᱦᱚᱸ ᱩᱱᱟᱹᱜ ᱡᱤᱱᱤᱥ ᱫᱚ ᱱᱚᱣᱟ ᱜᱷᱟᱴ ᱨᱮᱞᱮ ᱵᱟᱞᱮ ᱵᱚᱸᱜᱟᱭᱮᱫᱼᱟ, ᱠᱤᱱᱛᱩ ᱟᱠᱚ ᱠᱚ ᱟᱹᱜᱩ ᱠᱟᱛᱮ ᱠᱚ ᱵᱚᱸᱜᱟᱭᱮᱫᱼᱟ᱾ ᱞᱟᱹᱰᱩ ᱠᱚ ᱟᱹᱜᱩᱭᱮᱫᱼᱟ, ᱩᱠᱷᱲᱟᱹ ᱠᱚ ᱟᱹᱜᱩᱭᱮᱫᱼᱟ, ᱠᱤᱨᱤᱧ ᱟᱹᱜᱩᱭᱮᱫᱼᱟ ᱠᱚ᱾ ᱱᱚᱰᱮ ᱡᱟᱦᱟᱸ ᱨᱮ ᱦᱟᱴ ᱠᱚ ᱧᱟᱢᱚᱜᱼᱟ, ᱠᱟᱭᱨᱟ ᱠᱚ, ᱱᱩᱲᱤᱭᱟᱹ ᱠᱚ, ᱢᱮᱱᱟ ᱠᱚ ᱚᱠᱚᱭᱟᱜ ᱴᱟᱠᱟ ᱯᱩᱭᱥᱟᱹ ᱪᱮᱫ ᱞᱮᱠᱟ, ᱚᱱᱠᱟ ᱟᱹᱜᱩ ᱠᱟᱛᱮ ᱠᱚ ᱵᱚᱸᱜᱟᱭᱮᱫᱼᱟ᱾ ᱵᱚᱸᱜᱟ ᱠᱟᱛᱮ ᱠᱚ, ᱛᱚᱵᱮ ᱩᱱᱟᱹᱜ ᱫᱚ ᱱᱟᱜ ᱵᱷᱩᱞ ᱵᱟᱹᱧ ᱵᱩᱡᱷᱟᱹᱣᱮᱫᱼᱟ ᱱᱚᱣᱟ ᱯᱷᱚᱞᱚ ᱠᱚ ᱵᱚᱸᱜᱟ ᱨᱮᱫᱚ, ᱡᱚ ᱡᱤᱱᱤᱥ ᱠᱚ ᱵᱚᱸᱜᱟ ᱨᱮᱫᱚ᱾ ᱛᱚᱵᱮ ᱟᱹᱣᱦᱟᱹ ᱡᱮᱦᱮᱛᱩ ᱟᱵᱚ ᱚᱱᱟ ᱵᱤᱦᱤᱛ ᱵᱟᱹᱱᱩᱜ ᱟᱱᱟ, ᱚᱱᱟ ᱠᱟᱹᱴᱤᱡ ᱠᱷᱟᱨᱟᱯ ᱵᱩᱡᱷᱟᱹᱜᱼᱟ᱾ ᱛᱤᱥ ᱨᱮᱱᱟᱜ ᱫᱤᱱ ᱛᱤᱥᱚᱜ ᱯᱮ ᱴᱷᱟᱹᱣᱠᱟᱹ ᱠᱮᱜᱼᱟ ᱚᱱᱠᱟ ᱚᱸᱰᱮ ᱥᱳᱱᱟᱢᱩᱱᱤ? ᱚᱱᱟ ᱫᱚ ᱱᱟᱜ ᱟᱹᱣᱨᱤ ᱴᱷᱟᱹᱣᱠᱟᱹᱜᱼᱟ᱾ ᱟᱞᱮ ᱵᱟᱞᱮ ᱜᱟᱯᱟᱞᱢᱟᱨᱟᱣ ᱛᱤᱭᱳᱜ ᱠᱟᱱᱟ, ᱜᱟᱯᱟᱞᱢᱟᱨᱟᱣ ᱞᱮᱱ ᱱᱟᱞᱮ, ᱟᱞᱮ ᱨᱚᱵᱤᱵᱟᱨ ᱩᱛᱟᱹᱨ ᱞᱮ ᱜᱟᱯᱟᱞᱢᱟᱨᱟᱣ ᱛᱤᱭᱳᱜ ᱠᱟᱱᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱯᱩᱨᱱᱚ ᱪᱚᱱᱫᱨᱚ ᱜᱚᱢᱠᱮ ᱡᱟᱦᱟᱸ ᱱᱤᱛᱚᱜ ᱫᱚᱞᱮ ᱨᱩᱣᱟᱹᱲ ᱠᱟᱱᱟ ᱱᱚᱰᱮ ᱢᱤᱴᱤᱝ ᱪᱟᱵᱟᱭᱮᱱ ᱛᱮ ᱚᱲᱟᱜ ᱛᱮ᱾ ᱱᱩᱠᱩ ᱠᱚ ᱨᱩᱣᱟᱹᱲ ᱠᱟᱱᱟ ᱜᱟᱹᱰᱤ ᱛᱮ, ᱟᱨ ᱟᱹᱞᱤᱧ ᱦᱚᱸ ᱱᱤᱛᱚᱜ ᱫᱚ ᱦᱟᱸᱜ ᱞᱤᱧ ᱨᱩᱣᱟᱹᱲᱟ᱾ ᱟᱫᱚ ᱨᱮᱰᱤᱜ ᱠᱟᱱᱟᱞᱤᱧ ᱱᱤᱛᱚᱜ ᱨᱩᱣᱟᱹᱲ ᱞᱟᱹᱜᱤᱫ᱾